ᱥᱟᱱᱟᱢ ᱠᱚᱜᱮ ᱡᱚᱦᱟᱨ᱾ ᱟᱹᱞᱤᱧᱟᱜ ᱥᱮᱪᱮᱫ ᱟᱠᱷᱲᱟ ᱤᱭᱩᱴᱩᱵᱽ ᱪᱮᱱᱮᱞ ᱛᱟᱞᱟᱛᱮ ᱡᱚᱛᱚ ᱦᱚᱲ ᱠᱚᱜᱮ ᱥᱟᱹᱜᱩᱱ ᱫᱟᱨᱟᱢ᱾ ᱫᱤᱱᱜᱮ ᱟᱵᱚ ᱡᱟᱦᱟᱸ ᱥᱮᱫ ᱵᱟᱝ ᱡᱟᱦᱟᱸ ᱥᱮᱫ ᱵᱚ ᱥᱮᱱᱚᱜ ᱠᱟᱱᱟ, ᱥᱮᱱᱚᱜ ᱠᱟᱱ ᱚᱠᱛᱚ ᱨᱮ ᱟᱹᱰᱤᱜᱟᱱ ᱜᱷᱚᱴᱚᱱᱟ ᱫᱩᱨᱜᱷᱚᱴᱚᱱᱟ ᱵᱚ ᱧᱮᱞᱮᱜᱼᱟ᱾ ᱛᱚᱵᱮ ᱟᱵᱚ ᱢᱤᱫ ᱫᱤᱱ ᱥᱮᱱᱚᱜ ᱠᱟᱱ ᱚᱠᱛᱚ ᱨᱮ ᱟᱵᱚ ᱥᱟᱢᱟᱝ ᱨᱮ ᱜᱟᱹᱰᱤ ᱟᱹᱰᱤᱜᱟᱱ ᱛᱤᱸᱜᱩ ᱟᱠᱟᱱᱟ, ᱮᱱᱠᱷᱟᱱ ᱟᱵᱚ ᱦᱚᱸᱵᱚ ᱛᱤᱸᱜᱩᱭᱮᱱᱟ᱾ ᱛᱤᱸᱜᱩᱭᱮᱱ ᱚᱠᱛᱚ ᱟᱵᱚ ᱡᱟᱦᱟᱸ ᱛᱤᱱᱟᱹᱜ ᱟᱵᱚ ᱥᱟᱢᱟᱝ ᱨᱮ ᱜᱟᱹᱰᱤ ᱢᱮᱱᱟᱜᱼᱟ, ᱚᱱᱟ ᱦᱚᱨᱱ ᱛᱮ ᱩᱱᱤ ᱵᱚ ᱵᱩᱡᱷᱟᱹᱣ ᱦᱚᱪᱚᱭᱮ ᱠᱟᱱᱟ ᱡᱮ, "ᱵᱟᱝ, ᱫᱮᱞᱟ ᱞᱚᱜᱚᱱ ᱫᱷᱟᱨᱟ ᱜᱟᱹᱰᱤ ᱞᱟᱲᱟᱣ ᱵᱤᱱ᱾" ᱛᱚᱵᱮ ᱟᱡ ᱮ ᱢᱮᱛᱟ ᱵᱚᱱ ᱠᱟᱱᱟ, "ᱦᱟᱯᱮ, ᱢᱟᱲᱟᱝ ᱥᱮᱫ ᱨᱮ ᱜᱟᱹᱰᱤ ᱩᱱᱟᱹᱜ ᱢᱮᱱᱟᱜᱼᱟ, ᱜᱟᱹᱰᱤ ᱡᱟᱢ ᱟᱠᱟᱱᱟ, ᱵᱟᱢ ᱵᱩᱡᱷᱟᱹᱣ ᱫᱟᱲᱮᱭᱟᱜ ᱠᱟᱱᱟ? ᱪᱮᱫ ᱯᱷᱟᱸᱠᱟ ᱛᱟᱦᱮᱸ ᱠᱚᱜ ᱠᱷᱟᱱ ᱦᱩᱱᱟᱹᱝ ᱵᱟᱹᱧ ᱤᱫᱤᱭᱟ ᱜᱟᱹᱰᱤ?" ᱚᱱᱠᱟᱜᱮ ᱟᱡ ᱡᱟᱦᱟᱸ ᱞᱮᱠᱟ ᱟᱵᱚ ᱦᱚᱨᱱ ᱵᱚ ᱢᱟᱨᱟᱣᱟᱭ ᱠᱟᱱᱟ, ᱟᱵᱚ ᱵᱚ ᱛᱤᱸᱜᱩᱭᱮᱱᱟ, ᱢᱟᱱᱮ ᱟᱵᱚ ᱛᱟᱭᱚᱢ ᱨᱮᱦᱚᱸ ᱜᱟᱹᱰᱤ ᱟᱨᱜᱮ ᱛᱤᱸᱜᱩ ᱟᱠᱟᱱᱟ᱾ ᱟᱵᱚ ᱯᱟᱹᱪᱷᱞᱟᱹ ᱥᱮᱫ ᱨᱮ ᱡᱟᱦᱟᱸᱭ ᱜᱟᱹᱰᱤ ᱛᱤᱸᱜᱩ ᱟᱠᱟᱱᱟ, ᱩᱱᱤ ᱦᱚᱸ ᱟᱵᱚ ᱚᱱᱠᱟᱜᱮ ᱦᱚᱨᱱ ᱮ ᱢᱟᱨᱟᱣ ᱟᱵᱚᱱ ᱠᱟᱱᱟ᱾ ᱢᱟᱲᱟᱝ ᱥᱮᱫ ᱥᱮᱱᱚᱜ ᱞᱟᱹᱜᱤᱫ ᱡᱚᱛᱚ ᱦᱚᱲ ᱜᱮ ᱵᱮᱥᱛᱚ᱾ ᱩᱱᱤ ᱦᱚᱲᱮ ᱢᱮᱛᱟ ᱵᱚᱱ ᱠᱟᱱᱟ, "ᱪᱮᱫ ᱩᱱᱟᱹᱜ ᱦᱚᱨᱱ ᱤᱧ ᱢᱟᱨᱟᱣᱮᱫᱼᱟ, ᱜᱟᱹᱰᱤ ᱢᱟᱲᱟᱝ ᱥᱮᱫ ᱪᱮᱫ ᱠᱷᱟᱹᱛᱤᱨ ᱵᱟᱢ ᱤᱫᱤᱭᱮᱫᱼᱟ?" ᱩᱱ ᱡᱚᱦᱚᱜ ᱟᱵᱚ ᱪᱮᱫ ᱵᱚ ᱢᱮᱛᱟᱭ ᱠᱟᱱᱟ? "ᱜᱟᱹᱰᱤ ᱢᱟᱲᱟᱝ ᱨᱮ ᱢᱮᱱᱟᱜᱼᱟ ᱢᱮᱱᱛᱮ ᱵᱟᱢ ᱧᱮᱞ ᱧᱟᱢ ᱫᱟᱲᱮᱭᱟᱜ ᱠᱟᱱᱟ? ᱪᱮᱫ ᱯᱷᱟᱸᱠᱟ ᱛᱟᱦᱮᱸ ᱠᱚᱜ ᱠᱷᱟᱱ ᱵᱟᱹᱧ ᱤᱫᱤᱭᱟ?" ᱚᱱᱮ ᱚᱱᱠᱟ ᱨᱩᱦᱤᱫ ᱨᱩᱯᱩᱦᱤᱫ ᱵᱷᱤᱛᱟᱹᱨ ᱨᱮ ᱟᱵᱚ ᱟᱵᱚ ᱵᱷᱤᱛᱟᱹᱨ ᱨᱮ ᱢᱚᱱ ᱯᱚᱨᱚᱥᱯᱚᱨ ᱵᱷᱤᱛᱟᱹᱨ ᱨᱮᱵᱚ ᱠᱷᱟᱨᱟᱯᱮᱜᱼᱟ᱾ ᱢᱤᱫᱴᱟᱝ ᱡᱤᱱᱤᱥ ᱦᱩᱭᱩᱜ ᱠᱟᱱᱟ, ᱱᱚᱰᱮ ᱟᱢ ᱟᱨ ᱢᱤᱫ ᱦᱚᱲᱮᱢ ᱢᱮᱛᱟᱭ ᱠᱟᱱᱟ, ᱟᱨ ᱢᱤᱫ ᱦᱚᱲ ᱟᱢᱮ ᱢᱮᱛᱟᱢ ᱠᱟᱱᱟ᱾ ᱱᱚᱜᱼᱚ ᱱᱚᱣᱟ ᱜᱮ ᱟᱵᱚᱣᱟᱜ ᱵᱷᱤᱛᱟᱹᱨ ᱨᱮ ᱵᱚᱫᱚᱞ ᱛᱮ ᱦᱩᱭᱩᱜᱼᱟ᱾ ᱫᱤᱱ ᱜᱮ ᱟᱵᱚᱣᱟᱜ ᱵᱮᱵᱷᱟᱨ ᱨᱮᱭᱟᱜ ᱯᱚᱨᱤᱵᱚᱨᱛᱚᱱ ᱦᱩᱭᱩᱜᱼᱟ᱾ ᱟᱵᱚ ᱱᱤᱡᱮ ᱵᱚ ᱵᱚᱫᱚᱞ ᱞᱮᱱᱟᱝ ᱟᱨ ᱢᱤᱫ ᱦᱚᱲ ᱵᱚ ᱵᱚᱫᱚᱞ ᱫᱟᱲᱮᱭᱟᱭᱟ᱾ ᱟᱵᱚ ᱜᱮ ᱵᱷᱟᱥᱟ ᱨᱮ, ᱪᱤᱱᱛᱟ ᱨᱮ, ᱟᱪᱟᱨ ᱨᱮ, ᱵᱮᱵᱷᱟᱨ ᱨᱮ, ᱥᱚᱱᱢᱟᱱ ᱨᱮ ᱡᱩᱫᱤ ᱱᱤᱡᱮ ᱜᱮ ᱵᱟᱢ ᱵᱚᱫᱚᱞᱟ, ᱮᱱᱠᱷᱟᱱ ᱟᱨ ᱢᱤᱫ ᱦᱚᱲ ᱵᱚᱫᱚᱞ ᱪᱮᱠᱟᱛᱮᱢ ᱢᱮᱛᱟᱭᱟ? ᱚᱱᱟᱛᱮ ᱟᱵᱚᱣᱟᱜ ᱵᱮᱵᱷᱟᱨ ᱨᱮ ᱯᱚᱨᱤᱵᱚᱨᱛᱚᱱ ᱫᱤᱱ ᱜᱮ ᱫᱤᱱ ᱟᱹᱜᱩᱭ ᱞᱟᱹᱜᱤᱫ ᱵᱚ ᱪᱮᱥᱴᱟᱭᱟ᱾ ᱟᱵᱚᱣᱟᱜ ᱱᱤᱡᱮᱨ ᱵᱮᱵᱷᱟᱨ ᱯᱚᱨᱤᱵᱚᱨᱛᱚᱱ ᱞᱟᱹᱜᱤᱫ ᱠᱷᱟᱱ ᱟᱵᱚ ᱜᱮ ᱟᱵᱚᱣᱟᱜ ᱵᱷᱤᱛᱟᱹᱨ ᱨᱮ ᱢᱚᱱ ᱨᱮᱭᱟᱜ ᱯᱚᱨᱤᱵᱚᱨᱛᱚᱱ ᱦᱩᱭ ᱟᱵᱚᱱᱟ᱾ ᱛᱚᱵᱮ ᱮᱱᱟᱝ ᱟᱨ ᱢᱤᱫ ᱦᱚᱲ ᱫᱚᱵᱚ ᱢᱮᱱ ᱫᱟᱲᱮᱭᱟᱭᱟ, ᱟᱢ ᱫᱚ ᱟᱢᱟᱜ ᱵᱮᱵᱷᱟᱨ ᱨᱮᱭᱟᱜ ᱯᱚᱨᱤᱵᱚᱨᱛᱚᱱ ᱢᱮ᱾ ᱟᱵᱚ ᱡᱚᱛᱚ ᱦᱚᱲ, ᱡᱚᱛᱚ ᱦᱚᱲ ᱯᱨᱚᱛᱤ ᱫᱤᱱ ᱜᱮ ᱟᱵᱚᱣᱟᱜ ᱵᱮᱵᱷᱟᱨ ᱨᱮᱭᱟᱜ ᱯᱚᱨᱤᱵᱚᱨᱛᱚᱱ ᱞᱟᱹᱜᱤᱫ ᱥᱚᱪᱮᱛᱚᱱ ᱵᱚ ᱟᱹᱜᱩᱭ ᱢᱟ᱾ ᱟᱨ ᱱᱚᱣᱟ ᱵᱮᱵᱷᱟᱨ ᱨᱮᱭᱟᱜ ᱯᱚᱨᱤᱵᱚᱨᱛᱚᱱ ᱱᱤᱡᱮ ᱥᱚᱪᱮᱛᱚᱱ ᱟᱹᱜᱩ ᱞᱟᱹᱜᱤᱫ ᱫᱤᱱ ᱜᱮ ᱪᱮᱥᱴᱟᱭ ᱢᱟ᱾ ᱛᱚᱵᱮ ᱮᱱᱟᱝ ᱟᱵᱚ ᱵᱚ ᱪᱟᱦᱟᱣᱮᱫ, ᱟᱵᱚ ᱵᱚᱱ ᱟᱥᱟᱭᱮᱫ ᱟᱪᱟᱨ ᱵᱮᱵᱷᱟᱨ, ᱞᱟᱭ ᱞᱟᱠᱪᱟᱨ ᱦᱚᱸ ᱵᱚᱫᱚᱞᱚᱜᱼᱟ᱾ ᱛᱚᱵᱮ ᱱᱚᱜᱼᱚ ᱱᱚᱣᱟ ᱠᱚ ᱤᱫᱤ ᱠᱟᱛᱮ ᱛᱮᱦᱮᱧᱟᱜ ᱫᱤᱱ ᱜᱮ ᱵᱚᱫᱚᱞᱚᱜ ᱢᱟ ᱟᱪᱟᱨ ᱵᱮᱵᱷᱟᱨ, ᱛᱚᱵᱮ ᱮᱱᱟᱝ ᱟᱢᱟᱜ ᱚᱵᱷᱭᱟᱥ ᱵᱚᱫᱚᱞᱚᱜᱼᱟ, ᱢᱚᱱ ᱵᱚᱫᱚᱞᱚᱜᱼᱟ, ᱱᱚᱣᱟ ᱥᱚᱢᱟᱡᱽ ᱯᱚᱨᱤᱵᱚᱨᱛᱚᱱᱚᱜᱼᱟ᱾ ᱢᱟ ᱛᱚᱵᱮ ᱟᱹᱞᱤᱧᱟᱜ ᱪᱮᱱᱮᱞ ᱢᱟᱫᱽᱫᱷᱚᱢ ᱛᱮ ᱱᱚᱣᱟ ᱠᱚ ᱨᱚᱲ ᱪᱮᱫ ᱞᱮᱠᱟ ᱵᱚ ᱠᱩᱥᱤᱭᱟᱜ ᱠᱟᱱᱟ ᱪᱮ ᱵᱟᱝ ᱵᱚ ᱠᱩᱥᱤᱭᱟᱜ ᱠᱟᱱᱟ, ᱞᱟᱭᱤᱠ, ᱥᱟᱵᱥᱠᱨᱟᱭᱤᱵ, ᱠᱚᱢᱮᱱᱴ ᱵᱟᱝ ᱵᱚ ᱦᱤᱲᱤᱧ ᱢᱟ᱾ ᱢᱟ ᱛᱚᱵᱮ ᱛᱮᱦᱮᱧ ᱫᱚ ᱤᱱᱟᱹᱜ ᱜᱮ, ᱡᱚᱦᱟᱨ᱾